ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱯᱮᱭᱟᱜ ᱨᱤᱠᱩᱭᱮᱥᱴ ᱛᱤᱧ ᱵᱮᱱᱟᱣᱮᱫᱼᱟ᱾ ᱟᱥᱚᱜ ᱟᱹᱧ ᱱᱚᱣᱟ ᱵᱷᱤᱰᱤᱭᱳ ᱛᱟᱞᱟᱛᱮ ᱥᱟᱱᱟᱢ ᱦᱚᱲᱟᱜ ᱜᱮ ᱦᱮᱞᱯ ᱦᱩᱭᱩᱜᱼᱟ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱨᱟᱱᱩ ᱨᱟᱱ ᱧᱟᱢᱮᱱ ᱨᱮᱭᱟᱜ ᱜᱟᱞᱢᱟᱨᱟᱣ ᱠᱷᱟᱴᱚ ᱢᱟᱪᱷᱟᱛᱮ ᱞᱟᱹᱭ ᱢᱮ᱾ ᱛᱮᱞᱟ, ᱦᱤᱦᱤᱲᱤ ᱯᱤᱯᱤᱲᱤ ᱨᱮ ᱛᱟᱦᱮᱱ ᱡᱚᱠᱷᱟᱡ ᱞᱤᱴᱟᱹ ᱵᱟᱨ ᱦᱚᱲ ᱵᱟᱨᱭᱟᱭ ᱠᱷᱩᱫᱲᱤᱭᱟᱫ ᱠᱤᱱᱟ᱾ ᱩᱱᱨᱮ ᱞᱤᱴᱟᱹ ᱩᱱᱠᱤᱱ ᱫᱚᱭ ᱧᱩᱛᱩᱢᱟᱫ ᱠᱤᱱᱟ ᱯᱤᱞᱪᱩ ᱦᱟᱲᱟᱢ ᱯᱤᱞᱪᱩ ᱵᱩᱲᱦᱤ᱾ ᱩᱱᱠᱤᱱᱮ ᱢᱮᱛᱟᱫ ᱠᱤᱱᱟ, "ᱛᱮᱦᱮᱧ ᱠᱷᱚᱱ ᱤᱧ ᱫᱚ ᱵᱩᱰᱷᱟᱹ ᱵᱟᱵᱟ ᱢᱮᱱᱛᱮ ᱦᱚᱦᱚᱣᱟᱹᱧ ᱵᱤᱱ᱾" ᱟᱫᱚ ᱞᱤᱴᱟᱹ ᱱᱩᱠᱤᱱ ᱠᱷᱚᱱ ᱪᱤᱠᱟᱹᱛᱮ ᱢᱟᱹᱱᱢᱤᱭ ᱵᱟᱹᱰ ᱦᱚᱪᱚ ᱠᱤᱱᱟ, ᱪᱤᱠᱟᱹᱛᱮ ᱧᱟᱯᱟᱢ ᱠᱤᱱᱟᱭ, ᱚᱱᱟ ᱞᱟᱹᱜᱤᱫ ᱯᱟᱱᱛᱷᱟᱭ ᱪᱷᱩᱴᱟᱹᱣ ᱮᱱᱟ᱾ ᱱᱩᱠᱤᱱ ᱢᱟ ᱨᱤᱞᱟᱹᱢᱟᱞᱟ ᱢᱚᱱᱮ ᱡᱤᱣᱤ ᱦᱚᱲ, ᱪᱤᱠᱟᱹᱛᱮᱭ ᱧᱟᱯᱟᱢ ᱠᱤᱱᱟ, ᱚᱠᱟ ᱦᱚᱸ ᱵᱟᱝ ᱮ ᱜᱚᱴᱟ ᱫᱟᱲᱮᱭᱟᱜ ᱠᱟᱱᱟ᱾ ᱩᱱᱨᱮ ᱞᱤᱴᱟᱹᱭ ᱦᱩᱫᱤᱥ ᱠᱮᱫᱟ, ᱱᱩᱠᱤᱱ ᱫᱤᱥᱟᱹ ᱵᱟᱹᱧ ᱟᱫ ᱞᱮᱠᱷᱟᱱ ᱠᱟᱹᱢᱤ ᱵᱟᱝ ᱥᱩᱥᱟᱹᱨᱚᱜ ᱛᱤᱧᱟᱹ᱾ ᱟᱫᱚᱭ ᱢᱮᱛᱟ ᱠᱤᱱ ᱠᱟᱱᱟ, "ᱮ ᱱᱟᱹᱛᱤ, ᱨᱟᱹᱱᱩ ᱨᱟᱱ ᱵᱚᱱ ᱪᱟᱯᱟᱫᱟ, ᱦᱟᱺᱰᱤ ᱵᱚᱱ ᱫᱚᱦᱚᱭᱟ, ᱪᱚᱞᱚ ᱵᱤᱨ ᱛᱮᱵᱚᱱ ᱪᱟᱞᱟᱜᱼᱟ᱾ ᱨᱟᱹᱱᱩ ᱨᱟᱱ ᱵᱚᱱ ᱛᱟᱲᱟᱣ ᱟᱹᱜᱩᱭᱟ᱾ ᱟᱢ ᱫᱚ ᱱᱟᱹᱛᱤ ᱨᱟᱹᱱᱩ ᱨᱟᱱ ᱛᱟᱲᱟᱣ ᱢᱮ ᱟᱨ ᱱᱟᱹᱛᱤ ᱫᱚ ᱴᱩᱝᱠᱤ ᱨᱮ ᱦᱟᱞᱟᱝ ᱠᱟᱛᱮ ᱫᱚᱦᱚᱭᱟᱭ᱾" ᱚᱱᱠᱟᱛᱮ ᱵᱤᱨ ᱛᱮ ᱨᱟᱹᱱᱩ ᱨᱟᱱ ᱛᱟᱲᱟᱣ ᱠᱚ ᱪᱟᱞᱟᱣ ᱮᱱᱟ᱾ ᱨᱟᱹᱱᱩ ᱨᱟᱱ ᱞᱟ ᱠᱚ ᱪᱟᱞᱟᱣ ᱚᱠᱛᱮ ᱥᱮᱨᱮᱧ, ᱢᱟ ᱯᱮᱞᱪᱟ ᱜᱚᱜ ᱢᱮ, ᱤᱪᱟᱹᱜ ᱦᱟᱭᱟᱨ ᱠᱷᱚᱱᱛᱟ ᱫᱚ, ᱢᱟ ᱯᱮᱞᱪᱤ ᱦᱮᱨᱢᱮᱫ ᱢᱮ, ᱢᱟᱫ ᱴᱷᱚᱸᱜᱟ ᱴᱩᱝᱠᱤ ᱫᱚ, ᱨᱟᱹᱥᱠᱟᱹ ᱨᱟᱥᱟ ᱨᱟᱱ ᱫᱚᱵᱚᱱ ᱞᱟ ᱟᱹᱜᱩᱭᱟ, ᱨᱟᱢᱠᱟ ᱨᱩᱲᱟᱹ ᱪᱟᱹᱭᱞᱤ ᱨᱮᱦᱮᱫ ᱰᱟᱢᱠᱟ ᱰᱩᱨᱟᱹ ᱫᱚ᱾ ᱟᱫᱚ ᱜᱚᱴᱟ ᱵᱤᱨ ᱠᱚ ᱯᱟᱸᱡᱟ ᱠᱮᱫᱟ, ᱨᱮᱸᱜᱮᱡ ᱛᱮᱛᱟᱝ ᱛᱮᱠᱚ ᱡᱷᱟᱞᱟ ᱢᱟᱞᱟᱭᱮᱱᱟ, ᱨᱟᱹᱱᱩ ᱨᱟᱱ ᱜᱮ ᱵᱟᱝ ᱠᱚ ᱯᱟᱸᱡᱟ ᱧᱟᱢ ᱫᱟᱲᱮᱭᱟᱜ ᱠᱟᱱᱟ᱾ ᱟᱫᱚ ᱫᱟᱜ ᱛᱮᱛᱟᱝ ᱛᱮ ᱴᱟᱹᱴᱤ ᱡᱷᱟᱹᱨᱤ ᱢᱩᱰᱩ ᱴᱷᱮᱱ ᱫᱟᱜ ᱧᱩ ᱠᱚ ᱥᱮᱱ ᱮᱱᱟ᱾ ᱫᱟᱜ ᱧᱩ ᱵᱟᱲᱟ ᱠᱟᱛᱮ ᱠᱚ ᱧᱮᱞ ᱠᱚᱣᱟ ᱢᱩᱰᱩ ᱫᱷᱟᱨᱮ ᱨᱮ ᱦᱟᱹᱲᱩ ᱠᱚ ᱡᱟᱹᱯᱤᱫ ᱡᱚᱝ ᱠᱟᱱᱟ᱾ ᱟᱫᱚ ᱞᱤᱴᱟᱹ ᱛᱮᱠᱚ ᱦᱟᱹᱲᱩ ᱠᱚ ᱴᱷᱮᱞᱟᱣ ᱵᱟᱲᱟ ᱠᱮᱫ ᱠᱚᱣᱟ᱾ ᱦᱟᱹᱲᱩ ᱵᱟᱝ ᱜᱮᱠᱚ ᱵᱮᱨᱮᱫ ᱞᱮᱱᱟ᱾ ᱱᱟᱥᱮᱱᱟᱜ ᱠᱚ ᱪᱮᱛᱟᱣᱮᱱ ᱠᱷᱟᱱ ᱠᱚ ᱠᱩᱞᱤ ᱠᱮᱫ ᱠᱚᱣᱟ, "ᱦᱮᱸᱫᱟ ᱦᱳ, ᱟᱯᱮ ᱫᱚ ᱪᱮᱫᱟᱜ ᱱᱚᱝᱠᱟ ᱫᱚᱯᱮ ᱡᱟᱹᱯᱤᱫ ᱡᱚᱝ ᱠᱟᱱᱟ?" ᱩᱱᱨᱮ ᱦᱟᱹᱲᱩ ᱠᱚ ᱨᱚᱲ ᱨᱩᱣᱟᱹᱲ ᱞᱮᱫᱟ, "ᱵᱟᱝᱟ ᱦᱳ, ᱟᱞᱮ ᱫᱚ ᱵᱟᱝᱞᱮ ᱡᱟᱹᱯᱤᱫ ᱡᱚᱝ ᱠᱟᱱᱟ, ᱢᱩᱰᱩ ᱫᱟᱜ ᱧᱩ ᱛᱮᱞᱮ ᱵᱩᱞ ᱜᱤᱛᱤᱡ ᱟᱠᱟᱱᱟ᱾" ᱩᱱᱨᱮ ᱞᱤᱴᱟᱹᱭ ᱚᱱᱩᱢᱟᱱ ᱠᱮᱫᱟ, ᱢᱩᱰᱩ ᱫᱟᱜ ᱧᱩ ᱛᱮᱠᱚ ᱵᱩᱞ ᱟᱠᱟᱱᱟ᱾ ᱚᱱᱟ ᱛᱟᱞᱠᱷᱟᱭ ᱞᱟᱹᱜᱤᱫ ᱢᱩᱰᱩ ᱫᱷᱟᱨᱮ ᱫᱷᱟᱨᱮ ᱛᱮ ᱩᱭᱩᱝ ᱵᱟᱲᱟ ᱠᱮᱫᱟᱭ᱾ ᱩᱱᱨᱮ ᱧᱮᱞᱟᱭ ᱚᱱᱟ ᱢᱩᱰᱩ ᱫᱟᱜ ᱨᱮ ᱪᱟᱹᱭᱞᱤ ᱟᱨ ᱴᱷᱩᱢᱯᱩ ᱨᱮᱦᱮᱫ ᱡᱚᱵᱮ ᱟᱠᱟᱱᱟ᱾ ᱩᱱᱨᱮ ᱞᱤᱴᱟᱹᱭ ᱚᱱᱩᱢᱟᱱ ᱠᱮᱫᱟ, ᱱᱚᱣᱟ ᱫᱟᱨᱮ ᱨᱮᱱᱟᱜ ᱨᱮᱦᱮᱫ ᱫᱟᱜ ᱨᱮ ᱡᱚᱵᱮ ᱟᱠᱟᱱ ᱛᱮ ᱱᱚᱣᱟ ᱫᱟᱜ ᱫᱚ ᱵᱩᱵᱩᱞ ᱠᱟᱱᱟ᱾ ᱩᱱᱨᱮ ᱞᱤᱴᱟᱹ ᱯᱤᱞᱪᱩ ᱦᱟᱲᱟᱢᱮ ᱢᱮᱛᱟᱭ ᱠᱟᱱᱟ, ᱮ ᱱᱟᱹᱛᱤ, ᱱᱚᱣᱟ ᱜᱮ ᱨᱟᱹᱱᱩ ᱨᱟᱱ ᱫᱟᱨᱮ ᱠᱟᱱᱟ, ᱢᱟ ᱛᱟᱲᱟᱣ ᱢᱮ᱾ ᱟᱫᱚ ᱯᱤᱞᱪᱩ ᱦᱟᱲᱟᱢᱮ ᱛᱟᱲᱟᱣ ᱠᱮᱫᱟ ᱟᱨ ᱯᱤᱞᱪᱩ ᱵᱩᱲᱦᱤ ᱫᱚ ᱦᱟᱥᱟ ᱛᱮᱫ ᱠᱚᱴᱟ ᱜᱤᱰᱤ ᱠᱟᱛᱮ ᱴᱩᱢᱠᱤ ᱨᱮᱭ ᱫᱚᱦᱚ ᱠᱮᱫᱟ᱾ ᱢᱮᱱᱠᱷᱟᱱ ᱪᱤᱠᱟᱹᱛᱮ ᱨᱟᱹᱱᱩ ᱠᱚ ᱪᱟᱯᱟᱫᱟ, ᱪᱮᱫ ᱨᱮᱠᱚ ᱦᱩᱲᱩᱝ ᱜᱩᱸᱰᱟᱹᱭᱟ, ᱪᱮᱫ ᱠᱚ ᱦᱟᱺᱰᱤ ᱠᱚ ᱫᱚᱦᱚᱭᱟ, ᱪᱮᱫ ᱦᱚᱸᱛᱚ ᱵᱟᱹᱱᱩᱜ ᱛᱟᱠᱚᱣᱟ᱾ ᱩᱱᱨᱮ ᱞᱤᱴᱟᱹ ᱯᱤᱞᱪᱩ ᱦᱟᱲᱟᱢᱮ ᱢᱮᱛᱟᱭ ᱠᱟᱱᱟ, ᱮ ᱱᱟᱹᱛᱤ, ᱰᱚᱠᱟ ᱫᱟᱨᱮ ᱢᱟᱜᱽ ᱢᱮ, ᱩᱠᱷᱩᱲ ᱵᱚᱱ ᱵᱮᱱᱟᱣᱟ᱾ ᱩᱱ ᱨᱮᱠᱚ ᱥᱮᱨᱮᱧ ᱮᱫᱟ, ᱮ ᱱᱟᱹᱛᱤ ᱯᱤᱞᱪᱩ ᱦᱟᱲᱟᱢ, ᱮ ᱵᱳᱭ ᱯᱤᱞᱪᱩ ᱵᱩᱰᱷᱤ, ᱰᱚᱠᱟ ᱫᱟᱨᱮ ᱢᱟᱜᱽ ᱵᱤᱱ ᱦᱳ, ᱩᱠᱷᱩᱲ ᱵᱚᱱ ᱵᱮᱱᱟᱣᱟ ᱦᱳ, ᱨᱟᱹᱱᱩ ᱨᱟᱱ ᱵᱚᱱ ᱪᱟᱯᱟᱫᱟ ᱦᱳ, ᱨᱟᱹᱱᱩ ᱦᱳ, ᱨᱟᱹᱱᱩ ᱥᱟᱢᱵᱟᱲᱳ᱾ ᱟᱫᱚ ᱯᱤᱞᱪᱩ ᱦᱟᱲᱟᱢ ᱰᱚᱠᱟ ᱫᱟᱨᱮ ᱢᱟᱜ ᱠᱟᱛᱮ ᱩᱠᱷᱩᱲᱮ ᱵᱮᱱᱟᱣ ᱠᱮᱫᱟ᱾ ᱢᱮᱱᱠᱷᱟᱱ ᱪᱮᱫ ᱠᱚ ᱪᱟᱣᱞᱮᱭᱟ? ᱩᱱᱨᱮ ᱥᱟᱜᱟᱫ ᱜᱷᱟᱥ ᱪᱟᱣᱞᱮ ᱠᱟᱛᱮ ᱨᱟᱹᱱᱩ ᱨᱟᱱ ᱨᱮᱦᱮᱫ ᱥᱟᱶ ᱠᱚ ᱦᱩᱲᱩᱝ ᱜᱩᱸᱰᱟᱹ ᱠᱮᱫᱟ ᱟᱨ ᱨᱟᱹᱱᱩ ᱠᱚ ᱪᱟᱯᱟᱫ ᱠᱮᱫᱟ᱾ ᱩᱱ ᱚᱠᱛᱮ ᱨᱮᱭᱟᱜ ᱥᱮᱨᱮᱧ, ᱮ ᱱᱟᱹᱛᱤ ᱯᱤᱞᱪᱩ ᱦᱟᱲᱟᱢ, ᱮ ᱵᱳᱭ ᱯᱤᱞᱪᱩ ᱵᱩᱰᱷᱤ, ᱥᱟᱜᱟᱫ ᱪᱟᱣᱞᱮ ᱪᱟᱣᱞᱮ ᱵᱤᱱ ᱦᱳ, ᱰᱚᱠᱟ ᱩᱠᱷᱩᱲ ᱨᱮ ᱦᱩᱲᱩᱝ ᱵᱤᱱ ᱦᱳ, ᱨᱟᱹᱱᱩ ᱨᱟᱱ ᱵᱚᱱ ᱪᱟᱯᱟᱫᱟ ᱦᱳ, ᱨᱟᱹᱱᱩ ᱦᱳ, ᱨᱟᱹᱱᱩ ᱥᱟᱵᱟᱲᱳ᱾ ᱟᱫᱚ ᱨᱟᱹᱱᱩ ᱠᱚ ᱪᱟᱯᱟᱫ ᱠᱮᱫᱟ ᱠᱷᱟᱱ ᱴᱷᱮᱠᱟ ᱨᱮᱠᱚ ᱫᱚᱦᱚ ᱠᱮᱫᱟ᱾ ᱫᱚᱥᱟᱨ ᱦᱤᱞᱳᱜ ᱠᱚ ᱧᱮᱞ ᱠᱮᱫᱟ ᱜᱩᱢᱟᱹ ᱟᱠᱟᱱᱟ᱾ ᱟᱫᱚ ᱟᱨᱦᱚᱸ ᱥᱟᱜᱟᱫ ᱪᱟᱣᱞᱮ ᱦᱚᱪᱚ ᱠᱮᱫ ᱠᱤᱱᱟᱭ, ᱚᱱᱟᱭ ᱫᱟᱠᱟ ᱦᱚᱪᱚ ᱠᱮᱫ ᱠᱤᱱᱟᱭ᱾ ᱟᱫᱚ ᱨᱟᱹᱱᱩ ᱨᱟᱱ ᱥᱟᱞᱟᱜ ᱢᱮᱥᱟ ᱠᱟᱛᱮ ᱞᱟᱲ ᱠᱷᱟᱞᱟᱜ ᱨᱮ ᱦᱟᱺᱰᱤ ᱫᱚᱭ ᱫᱚᱦᱚ ᱦᱚᱪᱚ ᱠᱮᱫ ᱠᱤᱱᱟ᱾ ᱟᱫᱚ ᱯᱮ ᱢᱟᱦᱟ ᱦᱤᱞᱳᱜ ᱮ ᱢᱮᱛᱟ ᱠᱤᱱ ᱠᱟᱱᱟ, ᱮ ᱱᱟᱹᱛᱤ, ᱦᱟᱺᱰᱤ ᱤᱥᱤᱱ ᱟᱠᱟᱱᱟ ᱥᱮ ᱵᱟᱝᱟ, ᱧᱮᱞ ᱵᱤᱱ᱾ ᱟᱫᱚ ᱯᱤᱞᱪᱩ ᱦᱟᱲᱟᱢ ᱯᱤᱞᱪᱩ ᱵᱩᱲᱦᱤ ᱵᱟᱱᱟ ᱦᱚᱲ ᱛᱮᱠᱤᱱ ᱠᱮᱫᱟ, ᱥᱟᱰᱮ ᱠᱟᱱ ᱜᱮᱭᱟ᱾ ᱟᱫᱚᱭ ᱢᱮᱛᱟ ᱠᱤᱱ ᱠᱟᱱᱟ, ᱟᱹᱣᱨᱤ ᱤᱥᱤᱱᱚᱜᱼᱟ᱾ ᱟᱨᱦᱚᱸ ᱵᱟᱨᱥᱤᱧ ᱛᱟᱭᱚᱢᱮ ᱧᱮᱞ ᱦᱚᱪᱚ ᱠᱮᱫ ᱠᱤᱱᱟ᱾ ᱩᱱ ᱨᱮᱠᱤᱱ ᱧᱮᱞ ᱠᱮᱫᱟ, ᱥᱟᱰᱮ ᱛᱷᱤᱨ ᱟᱠᱟᱱᱟ, ᱫᱟᱠᱟ ᱦᱚᱸ ᱞᱟᱹᱵᱤᱫ ᱟᱠᱟᱱᱟ᱾ ᱩᱱᱨᱮ ᱞᱤᱴᱟᱹᱭ ᱢᱮᱱ ᱞᱮᱫᱟ, ᱮ ᱱᱟᱹᱛᱤ, ᱦᱟᱺᱰᱤ ᱫᱚ ᱤᱥᱤᱱ ᱟᱠᱟᱱᱟ᱾ ᱟᱫᱚ ᱯᱤᱞᱪᱩ ᱵᱩᱰᱷᱤ ᱢᱮᱛᱟ ᱫᱮᱭᱟ, ᱮ ᱱᱟᱹᱛᱤ, ᱢᱟ ᱦᱟᱺᱰᱤ ᱨᱮ ᱫᱟᱜ ᱫᱩᱞᱟᱜ ᱢᱮ᱾ ᱠᱷᱟᱱ ᱯᱤᱞᱪᱩ ᱵᱩᱰᱷᱤ ᱦᱟᱺᱰᱤ ᱨᱮ ᱫᱟᱜ ᱮ ᱫᱩᱞ ᱟᱫᱟ᱾ ᱟᱨᱦᱚᱸ ᱞᱤᱴᱟᱹ ᱯᱤᱞᱪᱩ ᱵᱩᱰᱷᱤᱭ ᱢᱮᱛᱟ ᱫᱮᱭᱟ, ᱮ ᱱᱟᱹᱛᱤ, ᱥᱟᱨᱡᱚᱢ ᱥᱟᱠᱟᱢ ᱨᱮᱱᱟᱜ ᱢᱚᱬᱮ ᱜᱚᱴᱟᱝ ᱯᱷᱩᱲᱩᱜ ᱢᱮ᱾ ᱩᱱᱨᱮ ᱯᱤᱞᱪᱩ ᱵᱩᱰᱷᱤ ᱥᱟᱨᱡᱚᱢ ᱥᱟᱠᱟᱢ ᱨᱮᱱᱟᱜ ᱢᱚᱬᱮ ᱜᱚᱴᱟᱝ ᱮ ᱯᱷᱩᱲᱩᱜ ᱠᱮᱫᱟ᱾ ᱟᱨᱮ ᱢᱮᱛᱟᱜ ᱠᱤᱱᱟ, ᱦᱟᱺᱰᱤ ᱩᱰᱩᱠ ᱵᱤᱱ, ᱨᱟᱪᱟ ᱨᱮᱵᱚᱱ ᱵᱚᱸᱜᱟᱭᱟ᱾ ᱟᱫᱚ ᱯᱤᱞᱪᱩ ᱵᱩᱰᱷᱤ ᱨᱟᱪᱟ ᱨᱮ ᱦᱟᱺᱰᱤ ᱩᱰᱩᱠ ᱠᱮᱫᱟᱭ᱾ ᱯᱤᱞᱪᱩ ᱦᱟᱲᱟᱢ ᱨᱟᱪᱟ ᱨᱮ ᱜᱩᱨᱤᱡ ᱠᱟᱛᱮ ᱵᱚᱸᱜᱟ ᱮ ᱫᱩᱲᱩᱵ ᱮᱱᱟ᱾ ᱩᱱᱨᱮ ᱯᱤᱞᱪᱩ ᱦᱟᱲᱟᱢ ᱞᱤᱴᱟᱹᱭ ᱠᱩᱞᱤ ᱠᱮᱫᱮᱭᱟ, ᱦᱮᱸᱫᱟ ᱵᱩᱰᱟᱹ ᱵᱟᱵᱟ, ᱚᱠᱚᱭ ᱠᱚᱞᱟᱝ ᱵᱚᱸᱜᱟ ᱟᱠᱚᱣᱟ? ᱩᱱᱨᱮ ᱞᱤᱴᱟᱹᱭ ᱢᱮᱱ ᱨᱩᱣᱟᱹᱲ ᱞᱮᱫᱟ, ᱢᱟᱨᱟᱝ ᱵᱩᱨᱩ, ᱯᱤᱞᱪᱩ ᱦᱟᱲᱟᱢ, ᱯᱤᱞᱪᱩ ᱵᱩᱰᱷᱤ, ᱱᱩᱠᱩ ᱜᱮ ᱵᱚᱸᱜᱟ ᱫᱚ᱾ ᱢᱟ ᱢᱤᱫᱴᱟᱝ ᱯᱷᱩᱲᱩᱜ ᱨᱮ ᱫᱟᱜ ᱫᱩᱞ ᱯᱮᱨᱮᱡ ᱢᱮ ᱟᱨ ᱵᱚᱸᱜᱟᱭ ᱢᱮ᱾ ᱩᱱᱨᱮ ᱞᱤᱴᱟᱹᱭ ᱵᱟᱠᱷᱮᱲ ᱞᱮᱫᱟ, ᱱᱮ ᱜᱚᱸᱥᱟᱭ ᱫᱷᱚᱨᱚᱢ ᱡᱟᱭᱡᱩᱜᱽ, ᱥᱟᱹᱨᱤ ᱠᱩᱭ ᱫᱟᱜ ᱰᱟᱹᱰᱤ ᱫᱟᱜ ᱞᱮ ᱮᱢᱟᱢ ᱪᱟᱞᱟᱢ ᱠᱟᱱᱟᱞᱮ᱾ ᱪᱟᱠᱷᱟ ᱦᱟᱹᱲᱤ ᱞᱮ ᱫᱚᱦᱚ ᱟᱠᱟᱫᱟ, ᱵᱮᱥ ᱞᱮᱠᱟ ᱥᱮᱵᱮᱞ ᱠᱚᱜ ᱥᱚᱲᱚᱢ ᱠᱚᱜ ᱛᱟᱞᱮ ᱢᱟ᱾ ᱤᱱᱟᱹ ᱛᱟᱭᱚᱢ ᱟᱨᱦᱚᱸ ᱯᱤᱞᱪᱩ ᱦᱟᱲᱟᱢᱮ ᱢᱮᱛᱟᱫᱮᱭᱟ, ᱟᱨ ᱢᱤᱫᱴᱟᱝ ᱯᱷᱩᱲᱩᱜ ᱥᱟᱵ ᱢᱮ, ᱚᱱᱟ ᱫᱚ ᱦᱟᱺᱰᱤ ᱛᱮ ᱯᱮᱨᱮᱡ ᱢᱮ ᱟᱨ ᱵᱚᱸᱜᱟᱭ ᱢᱮ᱾ ᱩᱱᱨᱮ ᱞᱤᱴᱟᱹᱭ ᱵᱤᱱᱛᱤ ᱞᱮᱫᱟ, ᱱᱮ ᱜᱚᱸᱥᱟᱭ ᱢᱟᱨᱟᱝ ᱵᱩᱨᱩ, ᱪᱟᱠᱷᱟ ᱦᱟᱺᱰᱤ ᱧᱩᱛᱩᱢ ᱛᱮ ᱨᱟᱱ ᱫᱟᱜ ᱪᱟᱯᱟᱱ ᱫᱟᱜ ᱞᱮ ᱮᱢᱟᱢ ᱪᱟᱞᱟᱢ ᱠᱟᱱᱟᱞᱮ᱾ ᱱᱤᱭᱟᱹ ᱜᱮᱢ ᱪᱮᱨᱮᱡ ᱠᱮᱭᱟᱢ, ᱢᱟᱨᱟᱝ ᱠᱮᱭᱟᱢ, ᱵᱷᱟᱜᱮ ᱞᱮᱠᱟ ᱥᱮᱵᱮᱞ ᱠᱚᱜ ᱥᱚᱲᱚᱢ ᱠᱚᱜ ᱛᱟᱞᱮ ᱢᱟ᱾ ᱱᱩᱠᱤᱱ ᱵᱟᱲᱮ ᱠᱤᱱ ᱧᱩ ᱠᱚᱜ ᱵᱷᱤᱸᱫᱟᱹᱲ ᱠᱚᱜ, ᱱᱩᱠᱤᱱ ᱵᱟᱲᱮ ᱠᱤᱱ ᱧᱟᱯᱟᱢ ᱠᱚᱜ ᱢᱟᱠᱤᱱ᱾ ᱩᱱᱨᱮ ᱯᱤᱞᱪᱩ ᱦᱟᱲᱟᱢᱮ ᱢᱮᱱ ᱞᱮᱫᱟ, ᱦᱮᱸᱫᱟ ᱵᱩᱰᱟᱹ ᱵᱟᱵᱟ, ᱪᱮᱫ ᱞᱮᱠᱟ ᱵᱟᱢ ᱵᱤᱱᱛᱤᱭᱮᱫᱟ? ᱪᱮᱫ ᱞᱮᱠᱟ ᱵᱟᱢ ᱵᱟᱠᱷᱮᱲᱫᱟ? ᱮ ᱱᱟᱹᱛᱤ, ᱛᱮᱦᱮᱧ ᱫᱚ ᱱᱚᱝᱠᱟ ᱜᱮᱠᱚ ᱵᱤᱱᱛᱤᱭᱟ ᱵᱟᱠᱷᱮᱲᱟ᱾ ᱫᱮᱱ ᱟᱨ ᱢᱤᱫ ᱯᱷᱩᱲᱩᱜ ᱦᱟᱺᱰᱤ ᱥᱟᱵ ᱠᱟᱛᱮ ᱪᱚᱰᱚᱨ ᱠᱮᱫᱟᱭ᱾ ᱩᱱᱨᱮ ᱞᱤᱴᱟᱹᱭ ᱵᱤᱱᱛᱤ ᱞᱮᱫᱟ, ᱵᱟᱠᱷᱮᱲ ᱞᱮᱫᱟ, ᱱᱮ ᱜᱚᱸᱥᱟᱭ ᱯᱤᱞᱪᱩ ᱦᱟᱲᱟᱢ, ᱪᱟᱠᱷᱟ ᱦᱟᱺᱰᱤ ᱧᱩᱛᱩᱢ ᱛᱮ ᱨᱟᱱ ᱫᱟᱜ ᱪᱟᱯᱟᱱ ᱫᱟᱜ ᱞᱮ ᱮᱢᱟᱢ ᱠᱟᱱ ᱪᱟᱞᱟᱢ ᱠᱟᱱᱟᱞᱮ᱾ ᱱᱤᱭᱟᱹ ᱜᱮᱢ ᱪᱮᱨᱮᱡ ᱠᱮᱭᱟᱢ, ᱢᱟᱨᱟᱝ ᱠᱮᱭᱟᱢ, ᱵᱷᱟᱜᱮ ᱞᱮᱠᱟ ᱥᱮᱵᱮᱞ ᱠᱚᱜ ᱛᱟᱞᱮ ᱢᱟ᱾ ᱱᱩᱠᱤᱱ ᱵᱟᱲᱮ ᱠᱤᱱ ᱧᱩ ᱠᱚᱜ ᱵᱷᱤᱸᱫᱟᱹᱲ ᱠᱚᱜ, ᱱᱩᱠᱤᱱ ᱵᱟᱲᱮ ᱠᱤᱱ ᱧᱟᱯᱟᱢ ᱠᱚᱜ ᱢᱟ᱾ ᱩᱱ ᱨᱮᱦᱚᱸ ᱯᱤᱞᱪᱩ ᱦᱟᱲᱟᱢᱮ ᱢᱮᱱ ᱞᱮᱫᱟ, ᱵᱩᱰᱟᱹ ᱵᱟᱵᱟ, ᱪᱮᱫ ᱞᱮᱠᱟᱢ ᱵᱟᱠᱷᱮᱲᱮᱫᱟ? ᱩᱱ ᱨᱮᱦᱚᱸ ᱞᱤᱴᱟᱹᱭ ᱢᱮᱱ ᱞᱮᱫᱟ, ᱮ ᱱᱟᱹᱛᱤ, ᱛᱮᱦᱮᱧ ᱫᱚ ᱱᱚᱝᱠᱟ ᱜᱮ ᱵᱤᱱᱛᱤᱭᱟ ᱵᱟᱠᱷᱮᱲᱟ᱾ ᱞᱤᱴᱟᱹ ᱟᱨᱦᱚᱸ ᱯᱤᱞᱪᱩ ᱦᱟᱲᱟᱢᱮ ᱢᱮᱛᱟᱭ ᱠᱟᱱᱟ, ᱢᱟ ᱟᱨ ᱢᱤᱫ ᱯᱷᱩᱲᱩᱜ ᱦᱟᱺᱰᱤ ᱥᱟᱵ ᱢᱮ ᱟᱨ ᱵᱚᱸᱜᱟᱭ ᱢᱮ᱾ ᱩᱱ ᱨᱮᱦᱚᱸ ᱞᱤᱴᱟᱹ ᱦᱟᱺᱰᱤ ᱵᱚᱸᱜᱟ ᱨᱮᱭᱟᱜ ᱮ ᱵᱤᱱᱛᱤ ᱞᱮᱫᱟ, ᱱᱮ ᱜᱚᱸᱥᱟᱭ ᱯᱤᱞᱪᱩ ᱵᱩᱰᱷᱤ, ᱪᱟᱠᱷᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ ᱪᱟᱞᱟᱢ ᱠᱟᱱ, ᱱᱤᱭᱟᱹ ᱜᱮᱢ ᱪᱮᱨᱮᱡ ᱠᱮᱭᱟᱢ, ᱢᱟᱨᱟᱝ ᱠᱮᱭᱟᱢ, ᱥᱩᱠ ᱛᱮ ᱥᱟᱶᱟᱨ ᱛᱮ ᱟᱛᱟᱝ ᱠᱮᱭᱟᱢ, ᱛᱮᱞᱟ ᱠᱮᱭᱟᱢ, ᱱᱩᱠᱤᱱ ᱧᱩ ᱠᱚᱜ ᱵᱷᱤᱸᱫᱟᱹᱲ ᱠᱚᱜ ᱢᱟᱠᱤᱱ ᱟᱨ ᱠᱤᱱ ᱧᱟᱯᱟᱢ ᱠᱚᱜ ᱢᱟ ᱱᱟᱭ ᱵᱟᱲᱮ ᱱᱟᱯᱟᱭ ᱵᱟᱲᱮ᱾ ᱦᱟᱺᱰᱤ ᱵᱚᱸᱜᱟ ᱵᱟᱲᱟ ᱠᱟᱛᱮ ᱞᱤᱴᱟᱹᱭ ᱢᱮᱛᱟᱫ ᱠᱤᱱᱟ, ᱮ ᱱᱟᱹᱛᱤ, ᱫᱮᱱ ᱩᱰᱩᱠ ᱟᱹᱜᱩᱭ ᱵᱤᱱ, ᱟᱵᱚᱱ ᱦᱚᱸᱵᱚᱱ ᱧᱩᱭᱟ᱾ ᱩᱱᱨᱮ ᱞᱤᱴᱟᱹ ᱟᱡ ᱦᱚᱸᱭ ᱧᱩ ᱠᱮᱫᱟ, ᱯᱤᱞᱪᱩ ᱦᱟᱲᱟᱢ ᱯᱤᱞᱪᱩ ᱵᱩᱲᱦᱤ ᱦᱚᱸᱭ ᱧᱩ ᱦᱚᱪᱚ ᱠᱮᱫ ᱠᱤᱱᱟ᱾ ᱟᱡ ᱫᱚ ᱱᱤᱱ ᱩᱰᱤᱡ ᱮ ᱧᱩ ᱠᱮᱫᱟ, ᱯᱤᱞᱪᱩ ᱦᱟᱲᱟᱢ ᱯᱤᱞᱪᱩ ᱵᱩᱲᱦᱤ ᱫᱚ ᱟᱢᱫᱟ ᱞᱮᱠᱟᱭ ᱧᱩ ᱦᱚᱪᱚ ᱠᱮᱫ ᱠᱤᱱᱟᱭ᱾ ᱚᱱᱟᱛᱮ ᱯᱤᱞᱪᱩ ᱦᱟᱲᱟᱢ ᱯᱤᱞᱪᱩ ᱵᱩᱲᱦᱤ ᱫᱚᱠᱤᱱ ᱵᱩᱞ ᱮᱱᱟ᱾ ᱟᱫᱚ ᱞᱤᱴᱟᱹ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱫᱚᱭ ᱵᱟᱹᱜᱤᱭᱟᱫ ᱠᱤᱱᱟ᱾ ᱩᱱᱨᱮ ᱯᱤᱞᱪᱩ ᱦᱟᱲᱟᱢ ᱯᱤᱞᱪᱩ ᱵᱩᱲᱦᱤ ᱵᱩᱞ ᱩᱢᱫᱤ ᱞᱚᱴ ᱜᱷᱩᱴᱤ ᱨᱮᱠᱤᱱ ᱯᱟᱲᱟᱣ ᱮᱱᱟ᱾ ᱫᱚᱥᱟᱨ ᱦᱤᱞᱳᱜ ᱞᱤᱴᱟᱹ ᱥᱮᱛᱟᱜ ᱨᱮ ᱦᱤᱨᱤ ᱜᱚᱫ ᱠᱮᱫ ᱠᱤᱱᱟᱭ᱾ ᱩᱱᱨᱮ ᱯᱤᱞᱪᱩ ᱦᱟᱲᱟᱢ ᱯᱤᱞᱪᱩ ᱵᱩᱲᱦᱤ ᱞᱟᱡᱟᱣ ᱛᱮ ᱠᱩᱰᱟᱹᱢ ᱥᱟᱛᱮ ᱠᱤᱱ ᱫᱟᱱᱟᱝ ᱵᱟᱲᱟᱭ ᱠᱟᱱᱟ᱾ ᱟᱫᱚ ᱞᱤᱴᱟᱹ ᱥᱮᱱ ᱠᱟᱛᱮ ᱦᱚᱦᱚᱣᱟᱫ ᱠᱤᱱᱟ, "ᱮ ᱱᱟᱹᱛᱤ, ᱚᱠᱟᱭᱮᱱᱟ ᱵᱤᱱ?" ᱩᱱᱨᱮ ᱯᱤᱞᱪᱩ ᱵᱩᱰᱷᱤ ᱨᱟᱪᱟᱭ ᱡᱚᱜ ᱵᱟᱲᱟᱭᱮᱫ ᱛᱟᱦᱮᱸ ᱠᱟᱱᱟ᱾ ᱟᱫᱚᱭ ᱠᱩᱞᱤ ᱠᱮᱫᱮᱭᱟ, "ᱦᱮᱸᱫᱟ ᱱᱟᱹᱛᱤ, ᱤᱧ ᱱᱟᱹᱛᱤ ᱫᱚᱭ ᱚᱠᱟᱭᱮᱱᱟ?" ᱩᱱᱨᱮ ᱯᱤᱞᱪᱩ ᱵᱩᱲᱦᱤ ᱨᱚᱲ ᱨᱩᱣᱟᱹᱲ ᱞᱮᱫᱟ, "ᱮ ᱵᱩᱰᱷᱟᱹ ᱵᱟᱵᱟ, ᱦᱚᱞᱟ ᱞᱤᱧ ᱵᱩᱞ ᱮᱱᱟ, ᱚᱱᱟᱛᱮ ᱞᱟᱡᱟᱣ ᱛᱮ ᱟᱢ ᱥᱟᱶ ᱧᱮᱯᱮᱞᱚᱜ ᱵᱟᱝᱞᱤᱧ ᱵᱷᱚᱨᱥᱟ ᱫᱟᱲᱮᱭᱟᱜ ᱠᱟᱱᱟ᱾" ᱩᱱᱨᱮ ᱞᱤᱴᱟᱹᱭ ᱢᱮᱱ ᱨᱩᱣᱟᱹᱲ ᱞᱮᱫᱟ, "ᱮ ᱱᱟᱹᱛᱤ, ᱚᱱᱟᱛᱮ ᱵᱟᱝ ᱵᱟᱹᱲᱤᱡ ᱟᱠᱟᱱᱟ, ᱢᱟ ᱤᱧ ᱱᱟᱹᱛᱤ ᱦᱚᱦᱚᱣᱟᱭ ᱢᱮ᱾" ᱠᱷᱟᱱ ᱯᱤᱞᱪᱩ ᱦᱟᱲᱟᱢᱮ ᱦᱚᱦᱚᱣᱟᱫᱮᱭᱟ᱾ ᱤᱱᱟᱹ ᱛᱟᱭᱚᱢ ᱞᱤᱴᱟᱹ ᱯᱤᱞᱪᱩ ᱵᱩᱰᱷᱤᱭᱮ ᱢᱮᱛᱟᱫᱮᱭᱟ, "ᱮ ᱱᱟᱹᱛᱤ, ᱫᱮᱱ ᱦᱚᱞᱟᱱᱟᱜ ᱥᱟᱪᱟᱨᱮᱡ ᱚᱰᱚᱠ ᱢᱮ, ᱧᱩᱭᱟᱵᱚᱱ᱾" ᱩᱱᱨᱮ ᱯᱤᱞᱪᱩ ᱵᱩᱰᱷᱤ ᱦᱟᱺᱰᱤ ᱚᱰᱚᱠ ᱠᱮᱫᱟ ᱟᱨ ᱯᱮᱱᱮ ᱦᱚᱲ ᱜᱮᱠᱚ ᱧᱩ ᱠᱮᱫᱟ᱾ ᱩᱱᱨᱮ ᱞᱤᱴᱟᱹᱭ ᱵᱤᱱᱛᱤᱭᱟᱫ ᱠᱤᱱᱟ, "ᱮ ᱱᱟᱹᱛᱤ, ᱛᱮᱦᱮᱧ ᱠᱷᱚᱱ ᱟᱹᱵᱤᱱ ᱜᱮᱭᱟ ᱦᱟᱲᱟᱢ ᱵᱩᱲᱦᱤ᱾ ᱦᱟᱲᱟᱢ ᱵᱩᱲᱦᱤ ᱵᱟᱝᱠᱷᱟᱱ ᱪᱤᱠᱟᱹᱛᱮ ᱢᱟᱹᱱᱢᱤ ᱠᱚ ᱵᱟᱹᱰᱚᱜᱼᱟ?" ᱟᱫᱚ ᱞᱤᱴᱟᱹ ᱠᱩᱵᱮᱲ ᱪᱷᱟᱞ ᱟᱹᱜᱩ ᱠᱟᱛᱮ ᱠᱩᱲᱤ ᱫᱚ ᱰᱟᱸᱰᱟ ᱥᱩᱢᱩᱝ, ᱠᱚᱲᱟ ᱫᱚ ᱚᱨ ᱛᱟᱵ ᱦᱚᱪᱚ ᱞᱮᱫ ᱠᱤᱱᱟᱭ᱾ ᱟᱫᱚ ᱩᱱᱠᱤᱱ ᱠᱷᱚᱱ ᱜᱮ ᱦᱚᱲ ᱦᱚᱯᱚᱱ ᱫᱚᱵᱚᱱ ᱡᱟᱱᱟᱢᱮᱱᱟ᱾ ᱚᱱᱟᱛᱮ ᱦᱚᱲ ᱡᱟᱹᱛᱤ ᱨᱮᱫᱚ ᱱᱤᱛ ᱫᱷᱟᱹᱵᱤᱡ ᱵᱚᱭᱦᱟ ᱠᱚ ᱦᱟᱯᱟᱛᱟᱣ ᱞᱮᱱᱠᱷᱟᱱ ᱵᱟᱝ ᱵᱚᱱ ᱪᱟᱹᱣᱰᱟᱹᱞ ᱠᱚᱣᱟ᱾ ᱮᱠᱮᱱ ᱫᱚ ᱵᱟᱹᱴᱤ ᱨᱮ ᱫᱷᱚᱨᱚᱢ ᱧᱩᱛᱩᱢ ᱵᱚᱫᱟ ᱵᱚᱱ ᱵᱚᱸᱜᱟᱭᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱩᱵᱽ ᱨᱮᱯᱮ ᱧᱮᱞᱮᱫ ᱛᱟᱵᱚᱱᱟ, ᱩᱱᱠᱩ ᱫᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾